ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, 12 ᱟᱱᱟᱜ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱨᱮᱭᱟᱜ ᱡᱚᱢᱮᱞᱟᱭ ᱦᱩᱭᱩᱜ ᱠᱟᱱᱟ ᱛᱮᱦᱮᱧ ᱫᱩᱢᱠᱟᱹ ᱨᱮᱭᱟᱜ ᱥᱤᱫᱩ ᱠᱟᱹᱱᱩ ᱤᱱᱰᱳᱨ ᱥᱴᱮᱰᱤᱭᱟᱢ ᱨᱮ᱾ ᱚᱸᱰᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱡᱷᱟᱲᱠᱷᱚᱸᱰ ᱞᱮᱡᱤᱥᱞᱮᱴᱤᱵᱷ ᱮᱥᱮᱢᱵᱞᱤ ᱨᱮᱱ ᱥᱯᱤᱠᱟᱨ ᱢᱟᱱᱚᱛᱟᱱ ᱨᱚᱵᱤᱱᱫᱨᱚᱱᱟᱛᱷ ᱢᱟᱦᱟᱛᱚ᱾ ᱢᱟᱹᱱᱟᱱ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱢᱚᱫᱚᱱ ᱢᱳᱦᱚᱱ ᱥᱚᱨᱮᱱ, ᱠᱚᱱᱵᱷᱮᱱᱟᱨ ᱥᱟᱦᱤᱛᱛᱚ ᱮᱠᱟᱰᱮᱢᱤ, ᱱᱟᱣᱟ ᱫᱤᱞᱞᱤ᱾ ᱪᱚᱞᱚ ᱮᱱᱠᱷᱟᱱ ᱚᱸᱰᱮᱱᱟᱜ ᱢᱤᱫ ᱵᱟᱨ ᱡᱷᱟᱞᱟᱠ ᱜᱮᱵᱚᱱ ᱧᱮᱞ ᱞᱮᱜᱮ᱾ ᱫᱚᱨᱭᱟ ᱫᱟᱜ ᱛᱟᱞᱟᱨᱮ ᱜᱟᱰᱟ ᱚᱠᱟ ᱞᱮᱠᱟ ᱟᱭᱢᱟ ᱥᱮᱫ ᱠᱷᱚᱱᱟᱜ ᱞᱤᱸᱡᱤ ᱟᱬᱜᱚᱱᱟ ᱫᱚᱨᱭᱟ ᱨᱮ, ᱚᱱᱠᱟ ᱜᱮ ᱟᱵᱚ ᱩᱭᱦᱟᱹᱨ ᱵᱷᱟᱵᱽᱱᱟ, ᱱᱚᱜᱼᱚᱭ ᱡᱮ ᱛᱮᱦᱮᱧ ᱵᱚᱱ ᱡᱩᱢᱤᱫ ᱟᱠᱟᱱᱟ, ᱛᱮᱦᱮᱧ ᱵᱚᱱ ᱥᱮᱴᱮᱨ ᱟᱠᱟᱱᱟ ᱱᱩᱱᱟᱹᱜ ᱥᱟᱺᱜᱤᱧ ᱥᱟᱺᱜᱤᱧ ᱠᱷᱚᱱ, ᱱᱚᱣᱟ ᱫᱚ ᱜᱚᱦᱚᱲ ᱟᱹᱜᱩ ᱟᱠᱚ ᱵᱚᱱᱟ ᱟᱵᱚᱣᱟᱜ ᱢᱚᱱᱮ ᱡᱤᱣᱤ ᱜᱮ᱾ ᱛᱮᱦᱮᱧ ᱚᱱᱚᱞᱤᱭᱟᱹ ᱪᱮᱫ ᱠᱚ ᱵᱷᱟᱵᱽᱱᱟᱜ ᱠᱟᱱᱟ? ᱛᱮᱦᱮᱧ ᱚᱱᱚᱞᱤᱭᱟᱹ ᱠᱚ ᱵᱷᱟᱵᱽᱱᱟᱜ ᱠᱟᱱᱟ, ᱟᱵᱚ ᱥᱩᱫᱷᱩ ᱱᱚᱣᱟ ᱰᱩᱢᱠᱟᱹ ᱡᱮᱞᱟ ᱨᱮᱜᱮ ᱵᱟᱵᱚᱱ ᱛᱟᱦᱮᱱᱟ, ᱟᱵᱚᱣᱟᱜ ᱠᱟᱛᱷᱟ, ᱟᱵᱚᱣᱟᱜ ᱨᱚᱲ, ᱱᱚᱣᱟ ᱫᱚ ᱫᱷᱟᱹᱨᱛᱤ ᱡᱟᱠᱟᱛ ᱨᱮᱵᱚᱱ ᱥᱮᱴᱮᱨᱟ, ᱡᱟᱦᱟᱸ ᱫᱚ ᱱᱤᱛᱚᱜ ᱟᱵᱚᱨᱮᱱ ᱨᱚᱵᱤᱱᱫᱨᱚ ᱜᱚᱢᱠᱮ ᱞᱟᱹᱭ ᱠᱮᱫ ᱜᱮᱭᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱱᱚᱣᱟ ᱠᱩᱠᱢᱩ ᱫᱚ ᱱᱤᱛᱚᱜ ᱦᱚᱸᱠᱚ ᱧᱮᱞᱮᱫ ᱜᱮᱭᱟ ᱥᱟᱱᱛᱟᱲ ᱦᱚᱯᱚᱱ᱾ ᱢᱤᱫ ᱫᱤᱱ ᱦᱤᱞᱳᱜ ᱱᱟᱯᱟᱭ ᱚᱲᱟᱜ ᱫᱩᱣᱟᱹᱨ, ᱱᱟᱯᱟᱭ ᱡᱚᱢ ᱧᱩ, ᱱᱟᱯᱟᱭ ᱦᱚᱨ ᱰᱟᱦᱟᱨ, ᱱᱚᱣᱟ ᱠᱩᱠᱢᱩ ᱫᱚ ᱥᱟᱹᱨᱤᱜ ᱜᱮᱭᱟ ᱯᱟᱞᱮᱱ᱾ ᱢᱮᱱᱠᱷᱟᱱ ᱟᱵᱚᱣᱟᱜ ᱫᱤᱥᱚᱢ ᱨᱮ ᱟᱵᱚᱨᱮᱱ ᱦᱚᱲ ᱦᱚᱯᱚᱱ ᱜᱮ ᱨᱟᱡᱟ ᱦᱩᱭ ᱠᱟᱛᱮ ᱦᱚᱸ ᱟᱹᱫᱤᱵᱟᱹᱥᱤ ᱦᱚᱲ ᱦᱚᱯᱚᱱᱟᱜ ᱵᱮᱦᱟᱞ ᱫᱚᱥᱟ ᱦᱩᱭ ᱞᱮᱱᱠᱷᱟᱱ ᱫᱟᱭᱤ ᱮᱢ ᱚᱠᱚᱭ? ᱡᱷᱟᱲᱠᱷᱚᱸᱰ ᱯᱚᱱᱚᱛ ᱨᱮᱭᱟᱜ ᱨᱟᱡᱽᱢᱚᱦᱚᱞ ᱞᱳᱠᱥᱚᱵᱷᱟ ᱟᱣᱛᱟ ᱨᱮᱭᱟᱜ ᱵᱳᱣᱟᱲᱤᱡᱳᱨ ᱯᱨᱚᱠᱷᱚᱸᱰ ᱨᱮ ᱢᱮᱱᱟᱜ ᱞᱟᱞᱢᱟᱹᱴᱤᱭᱟᱹ ᱵᱳᱣᱟᱲᱤᱡᱳᱨ ᱢᱩᱞ ᱥᱚᱲᱚᱠ ᱨᱮᱭᱟᱜ ᱚᱵᱚᱥᱛᱟ ᱢᱮᱫ ᱛᱮ ᱵᱟᱢ ᱧᱮᱞ ᱞᱮᱠᱷᱟᱱ ᱚᱦᱚᱢ ᱵᱩᱡᱷᱟᱹᱣ ᱠᱮᱭᱟ᱾ ᱛᱚᱵᱮ ᱮᱢᱮᱞᱮ ᱟᱨ ᱮᱢᱯᱤ ᱵᱟᱱᱟ ᱦᱚᱲ ᱜᱮ ᱟᱹᱫᱤᱵᱟᱹᱥᱤ ᱦᱚᱲ ᱦᱚᱯᱚᱱ ᱠᱟᱱᱟ ᱠᱤᱱ᱾ ᱛᱟᱦᱞᱮ ᱠᱤ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱵᱚᱱ ᱥᱟᱹᱨᱤ ᱦᱚᱪᱚ ᱫᱟᱲᱮᱭᱟᱜᱼᱟ ᱛᱚ? ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱤᱛᱮᱱᱫᱨᱚ ᱠᱤᱥᱠᱩᱣᱟᱜ ᱨᱤᱯᱳᱨᱴ ᱵᱚᱱ ᱧᱮᱞ ᱞᱮᱜᱮ᱾ ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱟᱯᱮ ᱯᱮ ᱧᱮᱞ ᱮᱫᱟ ᱥᱟᱱᱛᱷᱟᱞᱤ ᱱᱤᱭᱩᱡᱽ᱾ ᱛᱤᱦᱤᱧ ᱢᱤᱱᱟᱹᱧᱟ ᱵᱳᱣᱟᱨᱤᱡᱳᱨ ᱞᱟᱞᱢᱟᱴᱤᱭᱟ ᱢᱩᱠᱷ ᱥᱚᱲᱚᱠ ᱠᱟᱱᱟ, ᱱᱚᱣᱟ ᱫᱚ ᱢᱮᱱ ᱥᱚᱲᱚᱠ ᱠᱟᱱᱟ᱾ ᱟᱨ ᱱᱚᱰᱮ ᱞᱟᱜᱟᱛᱟᱨ ᱞᱟᱹᱴᱩ ᱞᱟᱹᱴᱩ ᱜᱟᱹᱰᱤ ᱱᱚᱰᱮ ᱪᱟᱞᱟᱜ ᱦᱤᱡᱩᱜ ᱠᱟᱱᱟ ᱱᱚᱣᱟ ᱥᱚᱲᱚᱠ ᱛᱮ᱾ ᱟᱨ ᱱᱚᱣᱟ ᱥᱚᱲᱚᱠ ᱨᱮᱭᱟᱜ ᱥᱛᱷᱤᱛᱤ ᱵᱚᱱ ᱧᱮᱞ ᱫᱟᱲᱮᱭᱟᱜᱼᱟ ᱪᱮᱫ ᱞᱮᱠᱟ ᱢᱮᱱᱟᱜᱼᱟ᱾ ᱞᱟᱹᱴᱩ ᱞᱟᱹᱴᱩ ᱜᱟᱰᱞᱟᱜ ᱠᱟᱱᱟ, ᱛᱟᱠᱨᱤᱵᱟᱱ ᱱᱚᱰᱮ 3-4 ᱯᱷᱤᱴ ᱜᱟᱰᱞᱟᱜ ᱠᱟᱱᱟ᱾ ᱟᱨ ᱱᱚᱣᱟ ᱡᱟᱭᱜᱟ ᱨᱮᱭᱟᱜ ᱧᱩᱛᱩᱢ ᱫᱚ ᱠᱟᱱᱟ ᱢᱟᱝᱲᱟ, ᱢᱟᱝᱲᱟ ᱟᱹᱛᱩ ᱠᱟᱱᱟ᱾ ᱱᱚᱜᱼᱚᱭ ᱧᱮᱞᱚᱜ ᱠᱟᱱᱟ, ᱱᱚᱣᱟ ᱫᱚ ᱢᱟᱝᱲᱟ ᱟᱹᱛᱩ ᱠᱟᱱᱟ᱾ ᱟᱨ ᱱᱚᱣᱟ ᱫᱚ ᱢᱮᱱ ᱥᱚᱲᱚᱠ ᱠᱟᱱᱟ᱾ ᱢᱮᱱ ᱥᱚᱲᱚᱠ ᱨᱮᱭᱟᱜ ᱥᱛᱷᱤᱛᱤ ᱯᱩᱨᱟᱹ ᱮᱠᱫᱚᱢ ᱟᱹᱰᱤ ᱜᱮ ᱵᱟᱹᱲᱤᱡᱼᱟ᱾ ᱧᱮᱞ ᱫᱟᱲᱮᱭᱟᱜᱼᱟ ᱵᱚᱱ ᱱᱚᱰᱮ ᱮᱠᱫᱚᱢ ᱯᱩᱨᱟᱹ ᱜᱮ ᱜᱟᱰᱞᱟᱜ ᱪᱟᱵᱟᱣ ᱠᱟᱱᱟ᱾ ᱮᱱᱛᱮ ᱨᱮᱦᱚᱸ ᱱᱚᱰᱮᱱᱤᱡ ᱚᱠᱚᱭ ᱡᱚᱱᱯᱨᱚᱛᱤᱱᱤᱫᱷᱤ ᱠᱟᱱᱟ, ᱚᱠᱚᱭ ᱱᱚᱰᱮᱱᱤᱡ ᱯᱨᱚᱥᱟᱥᱚᱱ ᱠᱟᱱᱟ ᱠᱚ, ᱩᱱᱠᱩ ᱫᱚ ᱱᱟᱥᱮ ᱦᱚᱸ ᱱᱚᱣᱟ ᱥᱚᱲᱚᱠ ᱫᱚᱠᱚ ᱵᱟᱠᱚ ᱫᱮᱠᱷᱵᱷᱟᱞ ᱮᱫᱟ᱾ ᱟᱨ ᱱᱚᱰᱮᱧ ᱵᱟᱰᱟᱭ ᱦᱚᱪᱚ ᱵᱚᱱᱟ, ᱱᱚᱰᱮᱱ ᱠᱚ ᱦᱚᱲ ᱠᱟᱱᱟ ᱠᱚ, ᱱᱚᱣᱟ ᱯᱷᱮᱰ ᱨᱮᱱ ᱦᱚᱲ ᱠᱟᱱᱟ ᱠᱚ, ᱩᱱᱠᱩ ᱠᱚᱴᱷᱮᱱ ᱤᱧ ᱵᱟᱰᱟᱭ ᱦᱚᱪᱚ ᱵᱚᱱᱟ ᱪᱮᱫ ᱞᱮᱠᱟ ᱠᱚ ᱛᱟᱦᱮᱱᱚᱜ ᱠᱟᱱᱟ ᱱᱚᱣᱟ ᱫᱟᱜ ᱥᱚᱢᱚᱭ ᱨᱮ, ᱥᱮ ᱱᱚᱣᱟ ᱚᱱᱟ ᱥᱚᱲᱚᱠ ᱢᱮᱱᱟᱜ ᱠᱟᱱ᱾ ᱛᱷᱚᱲᱟ ᱱᱚᱛᱮ ᱦᱤᱡᱩᱜ ᱢᱮᱥᱮ ᱱᱟᱥᱮ᱾ ᱢᱟ ᱨᱚᱲ ᱞᱟᱦᱟ ᱞᱮᱢ ᱭᱟ᱾ ᱦᱤᱡᱩᱜ, ᱟᱢ ᱨᱚᱲ ᱞᱟᱦᱟ ᱞᱮᱢ᱾ ᱤᱧ ᱫᱚ ᱡᱷᱟᱹᱞᱤᱧ ᱥᱟᱵ ᱠᱟᱫᱟ᱾ ᱱᱚᱛᱮ ᱦᱤᱡᱩᱜ ᱢᱮ, ᱡᱷᱟᱹᱞᱤᱢ ᱥᱟᱵ ᱠᱟᱜ ᱨᱮᱦᱚᱸ ᱦᱤᱡᱩᱜ ᱢᱮ, ᱦᱤᱡᱩᱜ ᱢᱮ᱾ ᱪᱮᱫ ᱧᱩᱛᱩᱢ ᱛᱟᱢ? ᱤᱧᱟᱹᱜ ᱡᱮᱵᱤᱭᱟᱨ ᱥᱚᱨᱮᱱ ᱠᱟᱹᱱᱟᱹᱧ᱾ ᱟᱪᱪᱷᱟ, ᱚᱠᱟ ᱟᱹᱛᱩ ᱨᱮᱱ ᱠᱟᱱᱟᱢ? ᱤᱧ ᱢᱟᱝᱲᱟ ᱟᱹᱛᱩ ᱨᱮᱱ ᱠᱟᱹᱱᱟᱹᱧ ᱱᱚᱰᱮ᱾ ᱟᱫᱚ ᱱᱚᱣᱟ ᱥᱚᱲᱚᱠ ᱟᱨ ᱱᱚᱣᱟ ᱜᱟᱰᱞᱟᱜ ᱟᱠᱟᱱ, ᱱᱚᱣᱟ ᱛᱤᱱᱟᱹᱜ ᱫᱤᱱ ᱠᱷᱚᱱ ᱜᱟᱰᱞᱟᱜ ᱠᱟᱱᱟ? ᱱᱚᱣᱟ ᱫᱚ ᱦᱩᱭᱱᱟ, ᱥᱟᱞ ᱵᱷᱳᱨ ᱦᱩᱭᱱᱟ᱾ ᱥᱟᱞ ᱵᱷᱳᱨ ᱠᱷᱚᱱ ᱱᱤᱝᱠᱟ ᱜᱮ ᱢᱮᱱᱟᱜᱼᱟ? ᱵᱚᱞᱮ ᱢᱤᱫ ᱫᱚᱢ ᱨᱤᱯᱮᱭᱟᱨ ᱠᱮᱫᱟ ᱠᱚ, ᱦᱟᱥᱟ ᱠᱚ ᱯᱮᱨᱮᱡ ᱠᱮᱫᱟ, ᱤᱱᱠᱟ ᱠᱟᱛᱮ ᱫᱚ ᱫᱟᱜ ᱪᱟᱹᱞᱩᱭᱮᱱ ᱠᱷᱟᱱ ᱫᱚ ᱟᱨᱦᱚᱸ ᱚᱱᱟ ᱦᱟᱞ ᱜᱮ ᱢᱮᱱᱟᱜᱼᱟ᱾ ᱦᱟᱥᱟ ᱠᱚ ᱯᱮᱨᱮᱡ ᱞᱮᱱᱟ ᱥᱮ? ᱦᱮᱸ, ᱚᱱᱟ ᱢᱚᱦᱞᱟ ᱰᱩᱯᱠᱩ ᱠᱷᱚᱱ ᱚᱱᱟ ᱤᱭᱟᱹ ᱪᱟᱹᱴᱟᱹᱱᱤ ᱫᱷᱟᱨᱟ ᱨᱮᱱᱟᱜ ᱦᱟᱥᱟ ᱠᱚ, ᱫᱷᱤᱨᱤ ᱠᱚ ᱟᱹᱜᱩ ᱞᱮᱫᱟ᱾ ᱟᱪᱪᱷᱟ, ᱟᱪᱪᱷᱟ᱾ ᱚᱱᱟ ᱢᱟ ᱛᱮᱱ ᱜᱮᱡᱮᱨᱚᱜ ᱠᱟᱱᱟ, ᱞᱟᱹᱴᱩ ᱞᱟᱹᱴᱩ ᱜᱟᱹᱰᱤ ᱪᱟᱞᱟᱜ ᱠᱟᱱᱟ, ᱟᱞᱮ ᱫᱟᱜ ᱡᱚᱠᱷᱮᱡ ᱟᱹᱰᱤ ᱛᱟᱠᱞᱤᱯ᱾ ᱟᱪᱪᱷᱟ, ᱟᱪᱪᱷᱟ᱾ ᱩᱰᱩᱝ ᱵᱚᱞᱚᱜ ᱮᱠᱫᱚᱢ ᱛᱟᱲᱟᱢ ᱞᱟᱹᱜᱤᱫ ᱤᱭᱟᱹ ᱵᱟᱹᱱᱩᱜᱼᱟ᱾ ᱟᱨ ᱱᱚᱜᱼᱚ ᱱᱚᱝᱠᱟ ᱫᱟᱜ ᱮᱫ ᱠᱟᱱ ᱠᱷᱟᱱ ᱢᱚᱴᱚᱨ ᱥᱟᱭᱠᱮᱞ ᱵᱟᱞᱟ ᱟᱹᱰᱤ ᱠᱚ ᱵᱷᱤᱸᱫᱟᱹᱲᱚᱜ ᱠᱟᱱᱟ, ᱨᱟᱹᱯᱩᱫᱚᱜ ᱠᱟᱱᱟ ᱠᱚ᱾ ᱵᱚᱞᱮ ᱱᱚᱣᱟ ᱫᱚ ᱛᱟᱠᱨᱤᱵᱟᱱ ᱢᱤᱫ ᱥᱟᱞ ᱠᱷᱚᱱ ᱱᱚᱝᱠᱟ ᱫᱚ ᱢᱮᱱᱟᱜᱼᱟ, ᱦᱟᱝ? ᱵᱚᱞᱮ ᱥᱟᱞ, ᱵᱚᱞᱮ ᱜᱩᱡᱽᱨᱟᱹᱣᱱᱟ ᱱᱚᱝᱠᱟ ᱤᱭᱟᱹ ᱠᱟᱛᱮ᱾ ᱦᱮᱸ, ᱚᱱᱠᱟ ᱜᱮ, ᱦᱟᱝ? ᱦᱮᱸ, ᱡᱟᱨᱡᱟᱨᱟ᱾ ᱟᱪᱪᱷᱟ, ᱱᱚᱰᱮ ᱠᱚ ᱱᱮᱛᱟ ᱠᱚ ᱴᱷᱮᱱ ᱫᱚ ᱱᱚᱣᱟ ᱠᱟᱛᱷᱟ ᱫᱚ ᱵᱟᱯᱮ ᱞᱟᱹᱭ ᱵᱟᱲᱟ ᱟᱠᱟᱫ ᱠᱚᱣᱟ? ᱱᱚᱰᱮᱱ ᱠᱚ ᱱᱮᱛᱟ ᱫᱚ ᱩᱠᱩᱨ ᱵᱟᱝ ᱠᱚ ᱦᱮᱡ ᱵᱟᱲᱟ ᱟᱠᱟᱱᱟ, ᱱᱚᱣᱟ ᱨᱳᱰ ᱤᱭᱟᱹ ᱨᱮ ᱵᱟᱝ ᱠᱚ ᱦᱮᱡ ᱟᱠᱟᱱᱟ᱾ ᱛᱚ ᱟᱸᱡᱚᱢ ᱫᱟᱲᱮᱭᱟᱜᱼᱟ ᱵᱚᱱ ᱱᱚᱰᱮᱱ ᱠᱚ ᱦᱚᱲᱟᱜ ᱫᱩᱠ ᱠᱟᱱᱟ ᱡᱮ ᱱᱚᱣᱟ ᱥᱚᱲᱚᱠ ᱢᱤᱫ ᱥᱟᱞ ᱞᱟᱦᱟ ᱠᱷᱚᱱ ᱱᱚᱝᱠᱟᱱᱟᱜ ᱥᱛᱷᱤᱛᱤ ᱢᱮᱱᱟᱜᱼᱟ᱾ ᱟᱨ ᱵᱩᱡᱷᱟᱹᱣ ᱫᱟᱲᱮᱭᱟᱜᱼᱟ ᱵᱚᱱ ᱪᱮᱫ ᱞᱮᱠᱟ ᱱᱚᱣᱟ ᱥᱛᱷᱤᱛᱤ ᱟᱯᱮ ᱫᱚ ᱚᱠᱟ ᱠᱷᱚᱱ? हाँ, कहाँ से आप लोग? ललमुटिया से। अच्छा, वो सड़क का स्थिति देख रहे हैं, सड़क का स्थिति बहुत गंभीर है। कितना दूर? हाँ? ये कम से कम साल हो गया। हाँ। कितना दूरी तक इसको लगेगा? ये ललमुटिया से बोआरीजोर तक। बोआरीजोर तक। तकरीबन कितना किलोमीटर होगा? तकरीबन 14 से 15 किलोमीटर होगा। इसी तरह गड्ढा में? हाँ, इसी तरह गड्ढा है। तो आप गाड़ी वाले का आवेदन को ᱩᱱᱠᱩ ᱠᱚ ᱦᱮᱡ ᱠᱟᱛᱮ ᱩᱱᱠᱩ ᱠᱚ ᱠᱩᱞᱤ ᱠᱮᱫ ᱠᱚᱣᱟ ᱡᱮ 10-14 ᱠᱤᱞᱳᱢᱤᱴᱟᱨ, 10, 12, 13, 14 ᱠᱤᱞᱳᱢᱤᱴᱟᱨ ᱱᱚᱝᱠᱟ ᱜᱟᱰᱞᱟ ᱜᱮ ᱢᱮᱱᱟᱜᱼᱟ᱾ ᱚᱱᱟ ᱥᱚᱲᱚᱠ ᱨᱮᱭᱟᱜ ᱥᱛᱷᱤᱛᱤ ᱟᱨ ᱠᱟᱯᱷᱤ ᱫᱤᱠᱠᱟᱛ ᱠᱚ ᱟᱹᱭᱠᱟᱹᱣ ᱮᱫᱟ ᱱᱚᱰᱮᱱ ᱦᱚᱲ ᱦᱤᱡᱩᱜ ᱥᱮᱱᱚᱜ ᱞᱟᱹᱜᱤᱫ᱾ ᱟᱨ ᱱᱚᱰᱮ ᱵᱟᱵᱟ, ᱟᱢᱟᱜ ᱧᱩᱛᱩᱢ ᱫᱚ ᱪᱮᱫ ᱠᱟᱱᱟ? ᱟᱪᱪᱷᱟ, ᱱᱚᱰᱮ ᱚᱠᱟ ᱥᱚᱲᱚᱠ ᱨᱮᱭᱟᱜ ᱥᱛᱷᱤᱛᱤ, ᱱᱚᱣᱟ ᱛᱤᱱᱟᱹᱜ ᱫᱤᱱ ᱠᱷᱚᱱ ᱱᱚᱝᱠᱟ ᱜᱮᱭᱟ? 2 साल। ᱮᱭ, ᱮᱭ, ᱮᱭ᱾ ᱱᱚᱰᱮᱱ ᱠᱚ ᱱᱮᱛᱟ ᱫᱚ ᱪᱮᱫ ᱠᱚ ᱧᱮᱞᱟ ᱩᱱᱠᱩ? ᱱᱚᱰᱮᱱ ᱠᱚ ᱱᱮᱛᱟ ᱞᱚᱵᱤᱱ ᱦᱚᱸ ᱪᱟᱦᱮ ᱯᱚᱭᱥᱟ, ᱛᱟᱞᱟ ᱢᱟᱨᱟᱱᱰᱤ ᱦᱚᱸ ᱪᱟᱦᱮ ᱯᱚᱭᱥᱟ, ᱥᱳᱨᱮᱱ ᱦᱚᱸ ᱪᱟᱦᱮ ᱯᱚᱭᱥᱟ, ᱟᱨ ᱵᱤᱡᱚᱭ ᱦᱟᱸᱥᱫᱟ ᱦᱚᱸ ᱪᱟᱦᱮ᱾ ᱨᱳᱰ ᱨᱮᱢ ᱠᱞᱮᱢ, ᱡᱟᱦᱟᱸᱭ ᱠᱚ ᱠᱞᱮᱢ ᱯᱟ ᱯᱟᱵᱽᱞᱤᱠ, ᱩᱥᱠᱳ ᱡᱟᱵ ᱛᱟᱠ ᱨᱳᱰ ᱱᱟᱦᱤᱸ ᱵᱚᱱ ᱨᱟᱦᱟ ᱦᱟᱭ, ᱩᱥᱠᱳ ᱫᱷᱤᱠᱠᱟᱨ ᱠᱚ᱾ ᱱᱮᱛᱟ ᱱᱚᱝᱠᱟ ᱠᱚ ᱨᱚᱲ᱾ ᱟᱸᱡᱚᱢ ᱫᱟᱲᱮᱭᱟᱜᱼᱟ ᱵᱚᱱ, ᱱᱚᱰᱮᱱ ᱠᱚ ᱚᱠᱚᱭᱟᱜ ᱨᱚᱲ ᱠᱟᱱᱟ, ᱫᱩᱠ ᱫᱚᱨᱫ ᱠᱟᱱ ᱛᱟᱠᱚᱣᱟ᱾ ᱩᱱᱠᱩ ᱠᱚ ᱢᱮᱱᱫᱟ, ᱱᱚᱰᱮᱱ ᱠᱚ ᱱᱮᱛᱟ ᱫᱚ ᱮᱠᱫᱚᱢ ᱥᱩᱠ ᱢᱤᱞ, ᱮᱠᱫᱚᱢ ᱯᱚᱭᱥᱟ ᱞᱟᱹᱜᱤᱫ ᱜᱮ ᱱᱚᱰᱮ ᱱᱮᱛᱟ ᱠᱚ ᱵᱮᱱᱟᱜ ᱠᱟᱱᱟ, ᱡᱟᱦᱟᱱ ᱥᱚᱢᱟᱡᱽ ᱥᱮᱵᱟ ᱞᱟᱹᱜᱤᱫ ᱫᱚ ᱪᱮᱫ ᱦᱚᱸ ᱵᱟᱹᱱᱩᱜᱼᱟ᱾ ᱟᱨ ᱵᱚᱱ ᱧᱮᱞ ᱫᱟᱲᱮᱭᱟᱜᱼᱟ ᱟᱨ ᱵᱚᱱ ᱵᱩᱡᱷᱟᱹᱣ ᱫᱟᱲᱮᱭᱟᱜ ᱜᱮᱭᱟ, ᱱᱚᱰᱮᱱᱟᱜ ᱥᱚᱲᱚᱠ ᱨᱮᱭᱟᱜ ᱥᱛᱷᱤᱛᱤᱭᱟᱜ ᱧᱮᱞ ᱟᱫᱷᱟᱨ ᱛᱮ, ᱱᱚᱰᱮᱱ ᱠᱚ ᱦᱚᱲᱟᱜ ᱨᱟᱹᱭᱟᱹᱛᱟᱜ ᱦᱚᱸ ᱥᱟᱹᱨᱤ ᱠᱟᱛᱷᱟ ᱠᱟᱱ ᱜᱮᱭᱟ ᱡᱮ ᱱᱚᱰᱮᱱ ᱠᱚ ᱱᱮᱛᱟ ᱱᱟᱥᱮ ᱦᱚᱸ ᱢᱮᱫ ᱡᱟᱹᱯᱤᱫ ᱠᱟᱛᱮ ᱱᱚᱰᱮᱱᱟᱜ ᱪᱮᱫ ᱦᱚᱸ ᱵᱟᱠᱚ ᱪᱮᱠᱟᱭᱮᱫᱟ, ᱥᱤᱨᱯ ᱢᱮᱫ ᱠᱚ ᱡᱟᱹᱯᱤᱫ ᱟᱠᱟᱫᱟ, ᱞᱩᱛᱩᱨ ᱠᱚ ᱴᱷᱤᱯᱤ ᱟᱠᱟᱫ ᱛᱟᱠᱚᱣᱟ᱾ ᱫᱮᱞᱟ ᱟᱨᱦᱚᱸ ᱱᱚᱰᱮᱱ ᱠᱚ ᱦᱚᱲ ᱥᱚᱸᱜᱮ ᱟᱨᱦᱚᱸᱧ ᱵᱟᱲᱟᱭ ᱦᱚᱪᱚ ᱵᱚᱱᱟ ᱱᱚᱰᱮᱱᱟᱜ ᱟᱨᱦᱚᱸ ᱥᱚᱢᱚᱥᱥᱟ ᱪᱮᱫ ᱠᱚ ᱢᱮᱱᱟᱜᱼᱟ᱾ ᱛᱚ, ᱡᱚᱛᱚ ᱠᱷᱚᱱ ᱞᱟᱦᱟ ᱨᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱢᱚᱱᱳᱡᱽ ᱢᱟᱨᱟᱱᱰᱤ ᱟᱨ ᱱᱟᱹᱜᱤ ᱯᱚᱧᱪᱟᱭᱮᱛ ᱨᱮᱱ ᱯᱚᱧᱪᱟᱭᱮᱛ ᱥᱚᱢᱤᱛᱤ ᱥᱚᱫᱚᱥᱥᱚ ᱠᱟᱹᱱᱟᱹᱧ᱾ ᱟᱪᱪᱷᱟ, ᱱᱤᱛ ᱫᱚ ᱚᱠᱟ ᱠᱷᱚᱱ ᱮᱢ ᱦᱤᱡᱩᱜ ᱠᱟᱱᱟ? ᱱᱤᱛ ᱯᱨᱚᱠᱷᱚᱸᱰ ᱢᱩᱠᱷᱭᱟᱞᱚᱭ ᱠᱷᱚᱱ ᱤᱧ ᱦᱤᱡᱩᱜ ᱠᱟᱱᱟ᱾ ᱟᱪᱪᱷᱟ, ᱟᱪᱪᱷᱟ᱾ ᱛᱚ, ᱱᱚᱰᱮᱱᱟᱜ ᱱᱚᱣᱟ ᱥᱚᱲᱚᱠ ᱨᱮᱭᱟᱜ ᱥᱛᱷᱤᱛᱤ ᱛᱤᱱᱟᱹᱜ ᱫᱤᱱ ᱠᱷᱚᱱ ᱢᱮᱱᱟᱜᱼᱟ? ᱱᱚᱣᱟ ᱥᱚᱲᱚᱠ ᱨᱮ ᱟᱹᱰᱤ ᱥᱚᱢᱚᱥᱥᱟ, ᱡᱮ 2-3 ᱥᱟᱞ ᱠᱷᱚᱱ ᱱᱤᱭᱟᱹ ᱥᱛᱷᱤᱛᱤ ᱜᱮ ᱦᱮᱱᱟᱜᱼᱟ᱾ ᱟᱪᱪᱷᱟ᱾ ᱟᱨ ᱱᱚᱣᱟ ᱥᱚᱲᱚᱠ ᱯᱨᱚᱠᱷᱚᱸᱰ ᱢᱩᱠᱷᱭᱟᱞᱚᱭ ᱟᱨ ᱞᱟᱞᱢᱟᱴᱤᱭᱟ ᱠᱚ ᱡᱚᱲᱟᱣ ᱮᱫᱟ᱾ ᱦᱮᱸ᱾ ᱟᱨ ᱡᱤᱞᱟ ᱢᱩᱠᱷᱭᱟᱞᱚᱭ᱾ ᱱᱤᱛ ᱦᱟᱹᱵᱤᱡ ᱤᱧ ᱥᱮᱫ ᱠᱷᱚᱱ ᱱᱤᱭᱟᱹ ᱜᱮ ᱱᱮᱦᱚᱨ, ᱱᱚᱰᱮᱱᱤᱡ ᱢᱟᱱᱚᱛᱟᱱ ᱢᱩᱠᱷᱭᱚᱢᱚᱱᱛᱨᱤ ᱦᱮᱢᱚᱱᱛ ᱥᱚᱨᱮᱱ, ᱥᱮ ᱱᱚᱰᱮᱱᱤᱡ ᱥᱟᱝᱥᱚᱫ ᱵᱤᱡᱚᱭ ᱦᱟᱸᱥᱫᱟ ᱟᱨ ᱵᱤᱫᱷᱟᱭᱚᱠ ᱢᱟᱱᱚᱛᱟᱱ ᱞᱚᱵᱤᱱ ᱦᱮᱢᱵᱨᱚᱢ ᱴᱷᱮᱱ ᱱᱤᱭᱟᱹ ᱜᱮ ᱱᱮᱦᱚᱨ ᱦᱮᱱᱟᱜᱼᱟ, ᱥᱮ ᱡᱤᱞᱟ ᱯᱨᱚᱥᱟᱥᱚᱱ ᱴᱷᱮᱱ, ᱱᱚᱣᱟ ᱨᱳᱰ ᱚᱵᱤᱞᱚᱢᱵ ᱵᱮᱱᱟᱣ ᱡᱟᱹᱨᱩᱲᱟ, ᱟᱨ ᱵᱟᱝᱠᱷᱟᱡ ᱢᱚᱡᱽᱵᱩᱨᱟᱱ ᱫᱷᱟᱨᱱᱟ ᱨᱮᱞᱮ ᱫᱩᱲᱩᱵᱚᱜᱼᱟ᱾ ᱛᱚ ᱟᱸᱡᱚᱢ ᱫᱟᱲᱮᱭᱟᱜ ᱠᱟᱱᱟ ᱱᱚᱰᱮᱱᱤᱡ ᱠᱚᱣᱟᱜ ᱦᱚᱲᱟᱜ ᱫᱩᱠ ᱫᱚᱨᱫ, ᱟᱹᱠᱷᱤᱨᱠᱟᱨ ᱪᱮᱫ ᱠᱚ ᱪᱤᱠᱟᱹᱭᱟ᱾ ᱱᱚᱰᱮᱱᱤᱡ ᱱᱩᱭ ᱢᱟᱱᱳᱡᱽ ᱢᱟᱨᱟᱱᱰᱤ ᱱᱚᱰᱮᱱᱤᱡ ᱢᱟᱸᱜᱟᱲ ᱨᱮᱱ ᱠᱟᱱᱟᱭ ᱟᱨ ᱱᱩᱭᱟᱜ ᱢᱮᱱ ᱡᱚᱝ ᱠᱟᱱᱟ, ᱱᱚᱰᱮᱱ ᱠᱚ ᱱᱮᱛᱟ ᱠᱚᱴᱷᱮᱱ ᱢᱮᱱ ᱡᱚᱝ ᱠᱟᱱᱟ, ᱱᱚᱰᱮᱱᱤᱡ ᱵᱤᱫᱷᱟᱭᱚᱠ ᱞᱚᱵᱤᱱ ᱦᱮᱢᱵᱨᱚᱢ ᱟᱨ ᱥᱟᱝᱥᱚᱫ ᱱᱚᱰᱮᱱᱤᱡ ᱵᱤᱡᱚᱭ ᱦᱟᱸᱥᱫᱟᱣᱟᱜ ᱴᱷᱮᱱ ᱟᱨᱚᱡᱽ ᱢᱮᱱᱟᱜ ᱛᱟᱭᱟ ᱥᱮ ᱱᱚᱰᱮᱱᱤᱡ ᱢᱩᱠᱷᱭᱚᱢᱚᱱᱛᱨᱤ ᱦᱮᱢᱚᱱᱛ ᱥᱚᱨᱮᱱ ᱴᱷᱮᱱ ᱟᱨᱚᱡᱽ ᱢᱮᱱᱟᱜᱼᱟ ᱡᱮ ᱡᱟᱵ ᱛᱟᱠ ᱱᱚᱰᱮ ᱥᱚᱲᱚᱠ ᱛᱤᱱ ᱵᱟᱝ ᱵᱮᱱᱟᱣ ᱞᱮᱱᱠᱷᱟᱡ ᱛᱚ ᱱᱚᱰᱮᱱ ᱠᱚ ᱦᱚᱲ ᱫᱷᱟᱨᱱᱟ ᱨᱮᱠᱚ ᱩᱛᱨᱟᱹᱜᱼᱟ᱾ ᱛᱚ ᱟᱹᱰᱤ ᱫᱩᱠ ᱨᱮᱭᱟᱜ ᱠᱟᱛᱷᱟ ᱠᱟᱱᱟ, ᱱᱚᱣᱟ ᱡᱷᱟᱲᱠᱷᱚᱸᱰ ᱯᱨᱚᱫᱮᱥ ᱨᱮ ᱱᱚᱣᱟ ᱦᱚᱲ ᱦᱚᱯᱚᱱᱟᱜ ᱥᱚᱨᱠᱟᱨ ᱦᱩᱭ ᱠᱟᱛᱮ ᱛᱤᱦᱤᱧ ᱦᱚᱲ ᱦᱚᱯᱚᱱ ᱥᱛᱷᱤᱛᱤ ᱨᱮ ᱱᱚᱣᱟ ᱦᱚᱲ ᱵᱮᱞᱴ ᱠᱟᱱᱟ ᱱᱚᱣᱟ ᱫᱚ, ᱟᱨ ᱱᱚᱰᱮᱱᱟᱜ ᱥᱛᱷᱤᱛᱤ ᱱᱚᱝᱠᱟᱱ ᱫᱩᱨᱵᱷᱟᱜᱽ ᱛᱟᱦᱮᱱ, ᱱᱚᱣᱟ ᱫᱚ ᱟᱹᱰᱤ ᱞᱟᱡᱟᱣ ᱯᱟᱲᱟ ᱨᱮᱭᱟᱜ ᱠᱟᱛᱷᱟ ᱠᱟᱱᱟ᱾ ᱟᱨᱦᱚᱸ ᱱᱚᱝᱠᱟᱱᱟᱜ ᱵᱟᱹᱠᱤ ᱠᱷᱚᱵᱚᱨ ᱞᱟᱹᱜᱤᱫ ᱤᱧ ᱥᱚᱸᱜᱮ ᱡᱚᱲᱟᱣ ᱛᱟᱦᱮᱱ ᱯᱮ ᱟᱨ ᱧᱮᱧᱮᱞ ᱨᱮᱜᱮ ᱛᱟᱦᱮᱱ ᱯᱮ ᱥᱟᱱᱛᱷᱟᱞᱤ ᱱᱤᱭᱩᱡᱽ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾